ᱡᱚᱦᱟᱨ ᱜᱮ ᱥᱟᱱᱟᱢ ᱠᱚ, ᱟᱨ ᱢᱤᱫᱴᱟᱝ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱛᱟᱵᱚᱱ ᱟᱵᱚ ᱫᱚ ᱱᱚᱜᱼᱚᱭ ᱯᱩᱨᱟᱹ ᱱᱚᱜᱼᱚᱭ ᱚᱲᱟᱜ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱰᱤᱭᱩᱴᱤ ᱠᱚᱫᱚ ᱱᱟᱦᱟᱜ ᱛᱟᱵᱚᱱ ᱱᱟᱦᱟᱜ ᱪᱟᱵᱟ ᱜᱚᱫ ᱟᱠᱟᱱᱟ ᱱᱤᱛᱚᱜ ᱫᱚ᱾ ᱟᱨ ᱰᱤᱭᱩᱴᱤ ᱪᱟᱵᱟᱜ ᱥᱟᱶ ᱥᱟᱶ ᱛᱮᱜᱮ ᱟᱨ ᱢᱤᱫᱴᱟᱝ ᱯᱨᱳᱜᱨᱟᱢ ᱱᱟᱦᱟᱜ ᱛᱟᱵᱚᱱ᱾ ᱟᱨ ᱯᱨᱳᱜᱨᱟᱢ ᱱᱟᱦᱟᱜ ᱛᱟᱵᱚᱱ ᱱᱟᱦᱟᱜ ᱪᱮᱫ ᱠᱟᱱᱟ, ᱚᱱᱟ ᱱᱟᱦᱟᱜ ᱛᱟᱵᱚᱱ ᱱᱟᱦᱟᱜ ᱤᱧ ᱫᱮᱠᱷᱟᱣ ᱧᱚᱜ ᱟᱵᱚᱱᱟ᱾ ᱟᱨ ᱨᱟᱹᱥᱠᱟᱹ ᱛᱮ ᱱᱟᱦᱟᱜ ᱛᱟᱵᱚᱱ ᱱᱟᱦᱟᱜ ᱱᱚᱣᱟ ᱫᱚ᱾ ᱟᱨ ᱱᱚᱜᱼᱚ ᱱᱚᱛᱮ ᱨᱮ ᱛᱟᱹᱠᱤᱱ ᱯᱩᱨᱟᱹ ᱱᱟᱦᱟᱜ ᱛᱟᱵᱚᱱ ᱠᱤᱱ ᱪᱟᱹᱞᱩ ᱟᱠᱟᱫ ᱠᱤᱱ᱾ ᱟᱨ ᱱᱩᱠᱤᱱ ᱱᱚᱰᱮ ᱛᱟᱵᱚᱱ᱾ ᱟᱨ ᱜᱩᱨᱩ ᱵᱟᱹᱵᱩ, ᱟᱨ ଟିକେ କୁହ, କ'ଣ ଆଇଟମ୍ ହେଉଛି? ହାଁ? ଚିକେନ ହଉଛି, ପାମ୍ପଡ଼ ଆଉ ସାଲୁଡ। ଚିକେନ, ପାମ୍ପଡ଼, ସାଲୁଡ। ଆଉ ପନିର ବି ହେଉଛି। ହଉଛି। ଆଉ ମସଲା ପୁରା କଷା ଚାଲିଛି, ମୁଁ ଦେଖେଇ ଦେଉଛି ଫ୍ରଣ୍ଟ କ୍ୟାମେରାରେ। ଏଇଟା ଚାଲିଛି। ଆଉ ପୁରା ମସଲା କଷା ଚାଲିଛି। ଆଉ ମାଂସ ତ ଏକର ଅଛି, ଦେଖେଇବି। ଜାଗୁଲା। ଆଉ ଏଇଟା ହେଉଛି ମାଂସ। ଆଉ ସାଲୁଡ ହେବ, ଇଆଡ଼େ ଅଛି। ଆଉ ସାଲୁଡଟାକୁ ଟିକେ ଦେଖେଇଦେବି, ଏଇଠି ବନା ହେବ, ପୁରା କଟା ହେଇକିରି ଅଛି। ଆଉ ଦେଖିବା, 12ଟା ପାଇଁ ମିଲ୍ ତ ଏଇଠି ହେଇଗଲାଣି। ଆଉ ଏପଟେ ଆଳୁ ପୁରା ତେଲରେ ଛିକା ହେଇକିରି ଅଛି। ଆଉ ଚାଲିଛି ସବୁ। ଆଉ ଆମର ଅଛନ୍ତି ବାବୁ 2 ଜଣ। ବାବୁ ନା, ଆମ ପାଇଁ ସାର୍ ଅଛନ୍ତି 2 ଜଣ। ଆଉ ଏପଟ ହେଉଛି ପାଣ୍ଡୁ ସାର୍, ଆଉ ଏପଟ ହେଉଛି ଗୁରୁ ବାବୁ। ଆଉ ଦି ପଦ ତ ଶୁଣେଇଲେ ଗୁରୁ ବାବୁ ଯାହାହେଲେ ବି। ᱚᱱᱟ ᱵᱞᱚᱜ ᱨᱮ ᱯᱩᱨᱟᱹ ᱠᱚᱱᱴᱤᱱᱤᱭᱩ ᱛᱟᱢ ᱛᱟᱦᱮᱱ ᱯᱮ᱾ ᱟᱨᱦᱚᱸ ᱢᱟᱲᱟᱝ ᱥᱮᱫ ᱱᱟᱜ ᱛᱟᱵᱚᱱ ᱤᱧ ᱫᱮᱠᱷᱟᱣ ᱟᱵᱚᱱᱟ ᱟᱨᱦᱚᱸ ᱪᱮᱫ ᱪᱮᱫ ᱞᱮᱠᱟ᱾ ᱟᱨ ᱯᱩᱨᱟᱹ ᱱᱚᱛᱮ ᱨᱮ ᱯᱩᱨᱟᱹ ᱛᱟᱵᱚᱱ ᱜᱷᱟᱱᱴᱟ ᱢᱟᱠᱤᱱ ᱪᱟᱹᱞᱩ ᱟᱠᱟᱫ ᱜᱮᱭᱟ ᱠᱤᱱ ᱛᱟᱵᱚᱱ ᱢᱚᱥᱞᱟ ᱜᱷᱟᱱᱴᱟ᱾ ᱟᱨ ᱱᱚᱛᱮ ᱨᱮ ᱱᱚᱰᱮ ᱟᱹᱞᱩ ᱛᱟᱵᱚᱱ, ᱱᱚᱰᱮ ᱟᱹᱞᱩ ᱯᱩᱨᱟᱹ ᱥᱤᱡᱟ ᱠᱟᱛᱮ ᱱᱚᱰᱮ ᱫᱚᱦᱚ ᱛᱟᱦᱮᱸ ᱠᱟᱱᱟ᱾ ᱢᱟ ᱛᱚᱵᱮ ᱱᱚᱣᱟ ᱵᱞᱚᱜ ᱨᱮ ᱯᱩᱨᱟᱹ ᱠᱚᱱᱴᱤᱱᱤᱭᱩ ᱛᱟᱵᱚᱱ ᱛᱟᱦᱮᱱ ᱯᱮ᱾ ᱟᱨ ᱯᱩᱨᱟᱹ ᱤᱧ ᱢᱟ ᱛᱟᱵᱚᱱ ᱯᱩᱨᱟᱹ ᱡᱟᱹᱯᱤᱫᱮᱫ ᱞᱮᱠᱟᱧ ᱧᱮᱞᱚᱜ ᱠᱟᱱᱟ᱾ ᱟᱨ 12ଟା ବେଳେ ମାଂସ ପକେଇବା। ᱟᱨ ᱱᱚᱣᱟ ᱛᱟᱵᱚᱱ ᱟᱨ ᱢᱚᱥᱞᱟ ᱠᱚᱢᱟ ᱱᱚᱛᱮ ᱨᱮ ᱯᱩᱨᱟᱹ ᱚᱱᱟ ᱠᱚᱫᱚ ᱡᱚᱛᱚ ᱛᱟᱵᱚᱱ ᱪᱷᱤᱸᱰᱟᱹᱣ ᱜᱚᱫ ᱠᱟᱱᱟ᱾ ᱟᱨ ᱢᱚᱥᱞᱟ ᱠᱚᱥᱟ ᱯᱩᱨᱟᱹ ᱪᱟᱹᱞᱩ ᱟᱠᱟᱱᱟ ᱠᱚᱥᱟ᱾ ᱟᱨ ᱢᱟ ᱛᱚᱵᱮ ᱥᱟᱱᱟᱢ ᱠᱚᱜᱮ ᱱᱚᱣᱟ ᱥᱚᱝᱠᱷᱚ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱚᱠᱚᱭ ᱠᱚ ᱛᱟᱵᱚᱱ ᱯᱮ ᱱᱟᱣᱟᱭ ᱠᱷᱟᱱ ᱫᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱛᱟᱵᱚᱱ ᱟᱞᱚ ᱯᱮ ᱦᱤᱲᱤᱧᱟ᱾ ᱢᱟ ᱛᱚᱵᱮ ᱟᱹᱞᱤᱧ ᱯᱟᱦᱴᱟ ᱥᱮᱫ ᱠᱷᱚᱱ ᱥᱤᱵᱤᱞ ᱡᱚᱦᱟᱨ᱾ ଆଉ ଟିକେ କ'ଣ ଭଲ ହେଇଛି ନା ନାଇଁ ତରକାରୀ ଟିକେ କୁହ। ହାଁ? ଚିକେନଟା ଭଲ ହେଇଛି। ଚିକେନ ଭଲ ହେଇଛି। ଆଉ? ଆଉ ଭାତ? ଆଉ କ'ଣ? ଭାତଟା ଟିକେ ଭାତ ଭଳିଆ ହେଇଛି ଆଉ। ସାଲୁଟ। ହଁ। ସାଲୁଟ ଟିକେ ଦେଖେଇ ଦିଅ କୋଉଠି ଅଛି। ଏ, ମତେ କୁହନି ନା। ମତେ ଦେଖ, ଖାଇଲା ପରେ ମୁଁ କିଛି କଥା କୁହେ ନାହିଁ। ଗୁରୁ ଭାଇ। ଆଉ ଏ ଗୁରୁ ଭାଇ। ᱟᱨ ᱟᱹᱰᱤ ᱠᱚᱰᱟ ᱱᱟᱦᱟᱜ ᱛᱟᱵᱚᱱᱟ ᱡᱚᱢᱮᱜᱼᱟ᱾ ᱱᱚᱛᱮ ᱢᱩᱱᱟ ᱵᱟᱹᱵᱩ᱾ ᱪᱮᱫ ᱠᱚ? ତପନ ବାବୁ, ଟିକେ ଖୁଆ ଟିକେ। ଇଏ ଖାଲି ଖାଇବାରେ ବ୍ୟସ୍ତ ଅଛି। ᱢᱟ ᱛᱚᱵᱮ ᱮᱱᱟᱱ ᱨᱮ ᱱᱟᱦᱟᱜ ᱛᱟᱵᱚᱱᱤᱧ ᱫᱮᱠᱷᱟᱣ ᱧᱚᱜ ᱞᱮᱜᱼᱟ, ᱱᱚᱜᱼᱚ ᱱᱚᱝᱠᱟ ᱛᱟᱵᱚᱱ ᱟᱵᱚᱣᱟᱜ ᱠᱟᱹᱢᱤ ᱛᱮᱦᱮᱧ ᱫᱚ᱾ ᱯᱩᱨᱟᱹ ᱡᱚᱢ ᱧᱩ ᱨᱮᱱᱟᱝ ᱛᱟᱵᱚᱱ ᱦᱟᱸᱜ ᱯᱩᱨᱟᱹ ᱵᱮᱥᱛᱚ ᱨᱮ ᱢᱮᱱᱟᱜ ᱟᱠᱟᱫ ᱵᱚᱱᱟ ᱟᱨ ᱥᱟᱹᱜᱩᱱ ᱫᱤᱱ ᱨᱮ ᱛᱮᱦᱮᱧ ᱫᱚ ᱯᱩᱨᱟᱹ᱾ ᱟᱨ ᱱᱚᱜᱼᱚ ᱱᱚᱛᱮ ᱨᱮ ᱛᱟᱵᱚᱱ ᱯᱩᱨᱟᱹ ᱡᱚᱛᱚ ᱦᱚᱲ ᱜᱮ ᱱᱟᱦᱟᱜ ᱢᱮᱱᱟᱜ ᱟᱠᱟᱫ ᱵᱚᱱᱟ ᱟᱨ ᱱᱚᱜᱼᱚᱭ ᱵᱚ ᱫᱩᱲᱩᱵ ᱟᱠᱟᱱᱟ᱾ ᱟᱨ ᱱᱚᱛᱮ ᱨᱮ ᱯᱩᱨᱟᱹ ᱮᱱᱟᱱ ᱨᱮ ᱱᱟᱦᱟᱜ ᱛᱟᱵᱚᱱ ᱟᱭᱴᱮᱢ ᱢᱟᱧ ᱞᱟᱹᱭᱟᱫ ᱵᱚᱱᱟ᱾ ᱟᱨ ᱱᱚᱜᱼᱚ ᱱᱚᱝᱠᱟ ᱛᱟᱵᱚᱱ ᱯᱩᱨᱟᱹ ᱪᱟᱹᱞᱩ ᱟᱠᱟᱱᱟ᱾ ᱱᱚᱣᱟ ᱡᱚᱢ ᱨᱮ ᱵᱮᱥᱛᱚ ᱢᱮᱱᱟᱜ ᱟᱠᱟᱫ ᱵᱚᱱᱟ᱾ ᱟᱨ ᱱᱚᱝᱠᱟ ᱜᱮ ᱛᱟᱵᱚᱱ ᱟᱨᱦᱚᱸ ᱡᱟᱱᱛᱮ ᱠᱟᱹᱢᱤ ᱥᱟᱶ ᱥᱟᱶᱛᱮ ᱱᱚᱝᱠᱟ ᱛᱟᱵᱚᱱ ᱡᱚᱛᱚᱣᱟᱜ ᱢᱟ ᱦᱩᱭᱩᱜ ᱢᱟ᱾ ᱟᱨ ᱢᱟ ᱛᱚᱵᱮ, ᱟᱨ ᱟᱵᱚ ᱱᱟᱦᱟᱜ ᱟᱹᱣᱨᱤ ᱵᱚ ᱫᱩᱲᱩᱵᱼᱟ, ᱱᱚᱜᱼᱚ ᱱᱚᱝᱠᱟ ᱛᱟᱵᱚᱱ ᱠᱚ ᱫᱩᱲᱩᱵ ᱜᱚᱫ ᱟᱠᱟᱱᱟ ᱠᱚ ᱡᱚᱛᱚ ᱜᱮ᱾ ᱟᱨ ᱱᱚᱜᱼᱚᱭ ᱛᱟᱵᱚᱱ ᱟᱨᱦᱚᱸ ᱟᱭᱴᱮᱢ ᱱᱟᱦᱟᱜ ᱛᱟᱵᱚᱱ ᱢᱮᱱᱟᱜ ᱟᱠᱟᱫ ᱜᱮᱭᱟ, ᱫᱮᱠᱷᱟᱣ ᱧᱚᱜ ᱟᱵᱚᱱᱟ᱾ ᱱᱚᱜᱼᱚ ᱱᱚᱛᱮ ᱨᱮ ᱱᱟᱦᱟᱜ ᱛᱟᱵᱚᱱ ᱢᱮᱱᱟᱜ ᱟᱠᱟᱫᱼᱟ᱾ ᱱᱚᱜᱼᱚᱭ ᱛᱟᱵᱚᱱ ᱟᱫᱷᱟ ᱱᱟᱦᱟᱜ ᱵᱚ ᱡᱚᱢ ᱟᱫᱷᱟ ᱜᱚᱫ ᱟᱠᱟᱜᱼᱟ ᱟᱨ ᱱᱚᱜᱼᱚ ᱱᱚᱛᱮ ᱨᱮ ᱯᱩᱨᱟᱹ ᱱᱚᱣᱟ ᱫᱚ ᱠᱷᱚᱴᱟ ᱫᱚ ᱵᱟᱝ ᱠᱟᱱᱟ ᱛᱟᱵᱚᱱ, ᱡᱤᱞ ᱜᱮ ᱱᱟᱦᱟᱜ᱾ ᱟᱨ ᱱᱚᱛᱮ ᱨᱮ ᱜᱚᱢᱠᱮ ᱛᱟᱵᱚᱱ ᱯᱩᱨᱟᱹ ᱠᱚ ᱫᱩᱲᱩᱵ ᱠᱟᱱᱟ᱾ ᱟᱨ ᱥᱟᱞᱟᱰ ᱱᱚᱜᱼᱚ ᱱᱚᱰᱮ ᱱᱟᱦᱟᱜ ᱛᱟᱵᱚᱱ ᱯᱩᱨᱟᱹ ᱠᱟᱠᱩᱲᱤ ᱥᱟᱞᱟᱰ ᱟᱨ ᱴᱚᱢᱟᱴᱚᱨ, ᱯᱮᱸᱭᱟᱡᱽ ᱟᱨ ᱫᱚᱦᱤ᱾ ᱞᱤᱢᱵᱩ ᱢᱮᱱᱟᱜᱼᱟ, ᱨᱟᱥᱟ᱾ ᱞᱤᱢᱵᱩ ᱠᱚ, ᱢᱟᱹᱨᱤᱪ ᱠᱚ, ᱡᱚᱛᱚᱣᱟᱜ ᱜᱮ ᱱᱟᱦᱟᱜ ᱛᱟᱵᱚᱱ ᱢᱮᱱᱟᱜ ᱟᱠᱟᱫᱼᱟ᱾ ᱟᱨ ᱯᱚᱱᱤᱨ ᱩᱛᱩ᱾ କ'ଣ ଲମ୍ବୁ ବାବୁ, ଟିକେ କୁହ, କୁହ ଟିକେ। ଭଲ ହେଇଛି ନା ନାଇଁ ଆଜିର ଆଇଟମଟା? ହାଁ, ବଢ଼ିଆ ଅଛି। ହଁ। ହଁ, ତାଙ୍କୁ ଆହୁରି ଅଛି, ଦିଆଯିବ। ᱟᱨ ᱢᱟ ᱛᱚᱵᱮ ᱱᱚᱜᱼᱚ ᱱᱚᱝᱠᱟ ᱛᱟᱵᱚᱱ ᱱᱚᱣᱟ ᱵᱞᱚᱜ ᱨᱮ ᱯᱩᱨᱟᱹ ᱠᱚᱱᱴᱤᱱᱤᱭᱩ ᱛᱟᱵᱚᱱ ᱛᱟᱦᱮᱱ ᱯᱮ᱾ ᱟᱨ ᱱᱚᱜᱼᱚ ᱱᱚᱝᱠᱟ ᱡᱚᱢ ᱢᱟ ᱱᱟᱦᱟᱜ ᱛᱟᱵᱚᱱ ᱯᱩᱨᱟᱹ ᱪᱟᱹᱞᱩ ᱟᱠᱟᱱᱟ᱾ ᱟᱨ ᱱᱚᱣᱟ ᱛᱟᱵᱚᱱ ᱯᱩᱨᱟᱹ ᱥᱚᱲᱮ ᱟᱠᱟᱫ ᱱᱟᱦᱟᱜ ᱵᱚᱱ ᱱᱚᱣᱟ ᱫᱚ᱾ ᱟᱨ ᱞᱟᱹᱭ ᱧᱚᱜ ᱵᱤᱱ ᱛᱟᱵᱚᱱ ᱟᱹᱵᱤᱱ᱾ ᱟᱹᱞᱤᱧ ᱫᱚ ᱵᱟᱹᱞᱤᱧ ᱞᱟᱹᱭ ᱠᱟᱱᱟ, ᱱᱩᱠᱤᱱ ᱠᱤᱱ ᱞᱟᱹᱭᱟ᱾ ᱱᱩᱠᱤᱱ ᱠᱤᱱ ᱞᱟᱹᱭᱟ, ᱱᱩᱠᱤᱱ ᱜᱚᱢᱠᱮ ᱠᱟᱹᱴᱤᱡ ᱠᱷᱟᱹᱞᱤ ᱵᱟᱨ ᱯᱚᱫ᱾ ᱪᱮᱫ ᱞᱮᱠᱟ ᱵᱩᱡᱷᱟᱹᱜ ᱠᱟᱱᱟ ᱛᱟᱵᱚᱱ? ᱞᱚᱞᱚ ᱜᱮ᱾ ᱯᱩᱨᱟᱹ ᱞᱚᱞᱚ ᱜᱮ? ᱦᱳᱭ, ᱟᱫᱚ ᱞᱚᱞᱚ ᱞᱚᱞᱚ ᱨᱮᱜᱮ ᱵᱚ ᱠᱚᱨᱟᱣᱮᱫᱼᱟ ᱥᱮ᱾ ᱚᱱᱟ ᱛᱮᱜᱮ ᱛᱚ ᱚᱫᱷᱤᱠ ᱞᱚᱞᱚᱭᱮᱱᱟ᱾ ᱦᱳᱭ᱾ ᱟᱨ ᱟᱹᱠᱤᱱ ᱫᱚ ᱡᱚᱢ, ᱚ, ᱦᱟᱲᱦᱟᱫ ᱱᱟᱦᱟᱜ ᱚᱱᱟ ᱠᱚᱨᱮ ᱱᱟᱦᱟᱜ ᱛᱟᱵᱚᱱ᱾ ᱟᱨ ᱢᱟ ᱛᱚᱵᱮ, ᱟᱨ ᱱᱟᱦᱟᱜ ᱛᱟᱵᱚᱱ ᱤᱧ ᱫᱮᱠᱷᱟᱣ ᱟᱵᱚᱱᱟ ᱡᱚᱢ ᱡᱚᱦᱚᱜ᱾ ᱟᱨ ᱟᱵᱚ ᱠᱚ ᱡᱚᱢ ᱡᱚᱦᱚᱜ᱾ ᱟᱠᱚ, ᱟᱵᱚ ᱱᱟᱦᱟᱜ ᱮᱢᱚᱜ ᱨᱮᱵᱚ ᱛᱟᱦᱮᱸ ᱞᱮᱱᱟ᱾ ᱟᱨ ᱢᱟ ᱛᱚᱵᱮ, ᱫᱮᱠᱷᱟᱣ ᱟᱵᱚᱱ ᱱᱟᱦᱟᱜ᱾ ᱱᱚᱜᱼᱚ ᱱᱚᱝᱠᱟ ᱛᱟᱵᱚᱱ᱾ ᱟᱨ ᱱᱟᱦᱟᱜ ᱛᱟᱵᱚᱱ ᱱᱤᱛᱚᱜ ᱫᱚ ᱵᱳᱨᱰ ᱠᱚ ᱱᱚᱜᱼᱚᱭ ᱞᱟᱜᱟᱣ ᱜᱚᱫ ᱟᱠᱟᱱᱟ ᱚᱱᱮ ᱚᱸᱰᱮ᱾ ᱟᱨ ᱦᱚᱞᱟᱱᱟᱜ ᱵᱷᱤᱰᱤᱭᱳ ᱨᱮ ᱛᱟᱦᱮᱱ ᱛᱟᱵᱚᱱ ᱯᱮ ᱧᱮᱞ ᱞᱮᱫ ᱜᱮ ᱛᱟᱦᱮᱱ, ᱦᱚᱞᱟ ᱫᱚ ᱪᱮᱫ ᱦᱚᱸ ᱚᱱᱠᱟ ᱵᱟᱭ ᱞᱟᱜᱟᱣ ᱞᱮᱱᱟ᱾ ᱟᱨ ᱛᱮᱦᱮᱧ ᱫᱚ ᱱᱚᱜᱼᱚᱭ ᱯᱩᱨᱟᱹ ᱵᱳᱨᱰ ᱱᱟᱦᱟᱜ ᱛᱟᱵᱚᱱ ᱞᱟᱜᱟᱣ ᱠᱟᱱᱟ ᱱᱚᱰᱮ᱾ ᱱᱚᱜᱼᱚᱭ᱾ ᱟᱨ ᱱᱚᱝᱠᱟ ᱜᱮ ᱜᱚᱴᱟ ᱛᱟᱵᱚᱱ ᱵᱳᱨᱰ ᱱᱟᱦᱟᱜ ᱞᱟᱜᱟᱣ ᱠᱟᱱᱟ᱾ ᱟᱨ ᱱᱚᱣᱟ ᱵᱷᱤᱛᱨᱤ ᱨᱮ ᱱᱟᱦᱟᱜ ᱛᱟᱵᱚᱱ ᱤᱧ ᱫᱮᱠᱷᱟᱣ ᱧᱚᱜ ᱟᱵᱚᱱᱟ, ᱫᱮᱠᱷᱟ ᱵᱷᱤᱛᱨᱤ ᱨᱮ ᱪᱮᱫ ᱠᱚ ᱢᱮᱱᱟᱜᱼᱟ᱾ ᱱᱚᱜᱼᱚ ᱱᱚᱝᱠᱟ ᱛᱟᱵᱚᱱ, ᱱᱚᱜᱼᱚ ᱱᱚᱣᱟ ᱱᱚᱜᱼᱚᱭ ᱯᱷᱮᱱ ᱠᱚ ᱱᱟᱦᱟᱜ ᱛᱟᱵᱚᱱ ᱞᱟᱜᱟᱣ ᱠᱟᱱᱟ ᱯᱩᱨᱟᱹ ᱜᱚᱴᱟ᱾ ᱟᱨ ᱢᱮᱥᱤᱱ ᱱᱟᱦᱟᱜ ᱛᱟᱵᱚᱱ ᱦᱟᱸᱜ ᱤᱧ ᱫᱮᱠᱷᱟᱣ ᱟᱵᱚᱱᱟ᱾ ᱚᱱᱟ ᱢᱮᱥᱤᱱ ᱫᱚ ᱱᱚᱜᱼᱚᱭ, ᱱᱚᱜᱼᱚ ᱱᱚᱝᱠᱟᱱ ᱢᱮᱥᱤᱱ ᱱᱟᱦᱟᱜ ᱛᱟᱵᱚᱱ ᱦᱮᱡ ᱟᱠᱟᱱᱟ ᱱᱚᱜᱼᱚᱭ᱾ ᱟᱨ ᱚᱱᱟ ᱠᱚᱜᱮ ᱫᱚ ᱱᱟᱦᱟᱜ ᱟᱬᱜᱚ ᱦᱩᱭᱩᱜ ᱠᱟᱱᱟ᱾ ᱟᱨ ᱛᱮᱦᱮᱧ ᱱᱟᱦᱟᱜ ᱛᱟᱵᱚᱱ ᱦᱮᱡ ᱟᱠᱟᱱᱟ ᱟᱨ ᱯᱮᱭᱟ, ᱦᱟᱱᱮ ᱦᱟᱱᱟ ᱫᱩᱣᱟᱹᱨ ᱥᱮᱫ ᱨᱮ ᱦᱟᱱᱮ ᱛᱤᱸᱜᱩ ᱟᱠᱟᱱᱟ ᱵᱟᱨᱭᱟ᱾ ᱚᱱᱟ ᱫᱚ ᱠᱟᱹᱴᱤᱡ ᱧᱚᱜ ᱜᱮᱭᱟ, ᱟᱨ ᱢᱤᱫᱴᱟᱝ ᱱᱟᱦᱟᱜ ᱢᱮᱱᱟᱜᱼᱟ ᱜᱟᱹᱰᱤ ᱨᱮ᱾ ᱟᱨ ᱚᱱᱟ ᱜᱟᱹᱰᱤ ᱨᱮᱱᱟᱜ ᱱᱟᱦᱟᱜ ᱛᱟᱵᱚᱱ ᱟᱬᱜᱚ ᱦᱩᱭᱩᱜᱼᱟ᱾ ᱟᱨ ᱱᱚᱜᱼᱚᱭ ᱯᱷᱮᱱ ᱛᱟᱵᱚ ᱞᱟᱜᱟᱣ ᱠᱟᱱᱟ ᱚᱱᱮ ᱞᱤᱞ ᱜᱮ᱾ ᱟᱨ ᱱᱟᱦᱟᱜ ᱱᱚᱛᱮ ᱠᱚ, ᱟᱨ ᱱᱚᱜᱼᱚ ᱱᱚᱛᱮ ᱨᱮ ᱱᱚᱜᱼᱚᱭ ᱱᱚᱝᱠᱟᱛᱮ ᱯᱩᱨᱟᱹ ᱥᱤᱨᱤᱭᱟᱞ ᱠᱟᱛᱮ ᱞᱟᱜᱟᱣ ᱠᱟᱱᱟ ᱜᱚᱴᱟ᱾ ᱱᱚᱛᱮ ᱫᱮᱠᱷᱟᱣ ᱟᱵᱚᱱ ᱱᱟᱦᱟᱜ ᱤᱧ ᱛᱟᱵᱚᱱ ᱟᱨᱦᱚᱸ᱾ ᱢᱤᱫᱴᱟᱝ ᱢᱮᱥᱤᱱ ᱢᱟᱧ ᱫᱮᱠᱷᱟᱣᱟᱫ ᱵᱚᱱᱟ, ᱟᱨ ᱢᱤᱫᱴᱟᱝ ᱤᱧ ᱫᱮᱠᱷᱟᱣ ᱧᱚᱜ ᱟᱵᱚᱱᱟ᱾ ᱱᱚᱰᱮ ᱱᱚᱜᱼᱚᱭ ᱥᱟᱢᱯᱩᱞ ᱵᱟᱠᱷᱨᱟ ᱱᱟᱦᱟᱜ ᱱᱚᱣᱟ ᱢᱮᱥᱤᱱ ᱫᱚ ᱛᱟᱵᱚᱱ᱾ ᱢᱟ ᱛᱚᱵᱮ ᱱᱚᱜᱼᱚ ᱱᱚᱝᱠᱟ ᱛᱟᱵᱚᱱ ᱯᱮ ᱧᱮᱞ ᱠᱮᱜᱼᱟ᱾ ᱱᱚᱜᱼᱚᱭ ᱚᱱᱟ᱾ ᱟᱨ ᱱᱟᱦᱟᱜ ᱛᱟᱵᱚᱱᱤᱧ ᱫᱮᱠᱷᱟᱣ ᱵᱚᱱᱟ, ᱚᱱᱟ ᱜᱟᱹᱰᱤ ᱨᱮᱱᱟᱝ ᱢᱤᱫᱴᱟᱝ ᱱᱟᱦᱟᱜ ᱢᱮᱱᱟᱜ ᱟᱠᱟᱫᱼᱟ, ᱵᱟᱝ ᱟᱬᱜᱚ ᱟᱠᱟᱱᱟ᱾